ᱠᱚ, ᱡᱚᱛᱚ ᱠᱚ ᱡᱚᱦᱟᱨ, ᱥᱟᱛ ᱥᱨᱤ ᱟᱠᱟᱞ, ᱱᱚᱢᱚᱥᱛᱮ᱾ ᱟᱨ ᱛᱤᱦᱤᱧ ᱫᱚ ᱵᱞᱚᱜ ᱠᱟᱱᱟ, ᱢᱟᱱᱮ ᱵᱮᱥᱤ ᱫᱚ ᱵᱟᱝ, ᱢᱟᱱᱮ ᱦᱚᱴᱟᱛ ᱠᱚᱨᱮ ᱵᱞᱚᱜ ᱠᱚᱨᱟᱣ ᱢᱩᱰ ᱦᱩᱭᱱᱟ, ᱛᱚ ᱚᱱᱟ ᱠᱷᱟᱹᱛᱤᱨ ᱵᱞᱚᱜ ᱠᱚᱨᱟᱣ ᱦᱩᱭᱩᱜ ᱠᱟᱱᱟ᱾ ᱢᱟᱱᱮ ᱟᱹᱰᱤ ᱫᱤᱱ ᱠᱷᱚᱱ, ᱢᱟᱱᱮ ᱢᱤᱫᱴᱟᱝ ᱟᱞᱮᱭᱟᱜ ᱠᱩᱫ ᱫᱟᱨᱮ ᱢᱮᱱᱟᱜᱼᱟ, ᱛᱚ ᱠᱩᱫ ᱵᱤᱞᱤ ᱠᱟᱱᱟ, ᱛᱚ ᱟᱹᱰᱤ ᱫᱤᱱ ᱠᱷᱚᱱ ᱞᱟᱹᱭᱫᱟᱹᱧ ᱡᱮ ᱡᱚᱢᱟᱹᱧ ᱡᱚᱢᱟᱹᱧ, ᱛᱚ ᱴᱟᱭᱤᱢ ᱵᱟᱝ ᱦᱩᱭᱩᱜ ᱠᱟᱱᱟ, ᱛᱚ ᱚᱱᱟ ᱠᱷᱟᱹᱛᱤᱨ ᱛᱤᱦᱤᱧ ᱯᱷᱨᱤ ᱢᱤᱱᱟᱹᱧᱟ, ᱚᱱᱟ ᱠᱷᱟᱹᱛᱤᱨ ᱛᱤᱦᱤᱧ ᱠᱩᱫ ᱡᱚᱢ ᱨᱮᱱᱟᱜ ᱵᱷᱤᱰᱤᱭᱳ, ᱢᱟᱱᱮ ᱡᱟᱢ ᱠᱷᱟᱣᱟᱨ ᱵᱷᱤᱰᱤᱭᱳ ᱠᱚᱨᱵᱚ ᱟᱡᱠᱮ᱾ ᱛᱚ ᱛᱤᱦᱤᱧ ᱫᱚ ᱠᱩᱫ ᱡᱚᱢᱟᱜ ᱵᱷᱤᱰᱤᱭᱳ ᱠᱚᱨᱟᱣ ᱦᱩᱭᱩᱜᱼᱟ, ᱛᱚ ᱡᱚᱛᱚ ᱦᱚᱲ ᱧᱮᱞ ᱛᱟᱵᱚᱱ ᱯᱮ᱾ ᱢᱟ ᱛᱚᱵᱮ ᱱᱚᱝᱠᱟ ᱜᱮ ᱧᱮᱞ ᱛᱟᱵᱚᱱ ᱯᱮ, ᱵᱷᱤᱰᱤᱭᱳ ᱮᱱᱡᱚᱭ ᱛᱟᱵᱚᱱ ᱯᱮ᱾ ᱱᱚᱜᱼᱚᱭ ᱟᱞᱮᱭᱟᱜ ᱫᱟᱨᱮ, ᱢᱟᱱᱮ ᱱᱚᱣᱟ ᱜᱮ ᱟᱞᱮᱭᱟᱜ ᱠᱩᱫ ᱫᱟᱨᱮ ᱠᱟᱱᱟ, ᱧᱮᱞ ᱫᱟᱯᱮ᱾ ᱛᱚ ᱱᱚᱣᱟ ᱜᱮ ᱫᱟᱨᱮ ᱨᱮ ᱫᱮᱡᱚᱜ ᱦᱩᱭᱩᱜᱼᱟ, ᱫᱮᱡ ᱠᱟᱛᱮ᱾ ᱟᱨ ᱛᱤᱦᱤᱧ ᱤᱧ ᱦᱮᱡ ᱠᱟᱹᱱᱟᱹᱧ ᱫᱟᱨᱮ ᱨᱮ, ᱫᱮᱡ ᱠᱟᱹᱱᱟᱹᱧ, ᱧᱮᱞ ᱫᱟᱯᱮ᱾ ᱱᱚᱣᱟ ᱫᱟᱨᱮ ᱠᱟᱱᱟ ᱠᱩᱫ ᱫᱟᱨᱮ, ᱟᱨ ᱠᱩᱫ ᱵᱤᱞᱤ ᱠᱟᱱᱟ᱾ ᱛᱚ ᱚᱱᱟ ᱛᱤᱭᱟᱹᱜ ᱦᱮᱡ ᱠᱟᱹᱱᱟᱹᱧ, ᱢᱟᱱᱮ ᱟᱞᱮ ᱚᱲᱟᱜ ᱨᱮᱜᱮ ᱢᱮᱱᱟᱜᱼᱟ ᱫᱟᱨᱮ᱾ ᱛᱚ ᱫᱮᱡ ᱦᱩᱭ ᱠᱟᱱᱟ, ᱧᱮᱞ ᱫᱟᱯᱮ ᱠᱟᱱᱟ ᱛᱤᱱᱟᱹᱜ ᱡᱚ ᱠᱟᱱᱟ, ᱡᱚᱛᱚ ᱠᱤᱪᱷᱩ ᱜᱚᱜ ᱦᱩᱭᱩᱜᱼᱟ, ᱜᱚᱜ ᱠᱟᱛᱮ ᱱᱚᱣᱟ ᱵᱮᱜᱽ ᱥᱟᱢᱵᱟᱣ ᱠᱟᱛᱮ ᱱᱤᱪᱮ ᱨᱮ ᱟᱬᱜᱚ ᱦᱩᱭᱩᱜᱼᱟ᱾ ᱧᱮᱞ ᱫᱟᱯᱮ ᱛᱤᱱᱟᱹᱜ ᱵᱤᱞᱤ ᱠᱟᱱᱟ, ᱧᱮᱞᱚᱜ ᱠᱟᱱᱟ ᱛᱤᱱᱟᱹᱜ, ᱧᱮᱞ ᱫᱟᱯᱮ᱾ ᱛᱤᱱᱟᱹᱜ ᱱᱤᱪ ᱟᱨ ᱤᱧ ᱫᱮᱡ ᱠᱟᱹᱱᱟᱹᱧ, ᱟᱨ ᱠᱩᱫ ᱵᱤᱞᱤ ᱛᱤᱭᱟᱹᱜ ᱞᱟᱹᱜᱤᱫ ᱫᱟᱨᱮ ᱨᱮ ᱫᱮᱡ ᱦᱩᱭ ᱠᱟᱱᱟ᱾ ᱫᱚᱢᱮ ᱡᱚ ᱠᱟᱱᱟ, ᱫᱚᱢᱮ, ᱧᱮᱞ ᱫᱟᱯᱮ ᱯᱩᱨᱟᱹ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱪᱚᱴ ᱫᱮᱡ ᱦᱩᱭ ᱠᱟᱱᱟ᱾ ᱧᱮᱞ ᱫᱟᱯᱮ ᱪᱮᱛᱟᱱ ᱨᱮ ᱯᱩᱨᱟᱹ ᱵᱤᱞᱤ ᱠᱟᱱᱟ᱾ ᱟᱹᱰᱤ ᱪᱮᱛᱟᱱ ᱫᱮᱡ ᱦᱩᱭ ᱠᱟᱱᱟ᱾ ᱟᱨ ᱧᱮᱞ ᱫᱟᱯᱮ ᱛᱤᱱᱟᱹᱜ ᱪᱚᱴ ᱫᱮᱡ ᱦᱩᱭ ᱠᱟᱱᱟ᱾ ᱟᱨ ᱦᱚᱭ ᱫᱟᱭ, ᱟᱨ ᱠᱟᱱᱟ, ᱦᱚᱭ ᱫᱟᱭ ᱛᱚ᱾ ᱟᱨ ᱡᱚᱛᱚ ᱦᱚᱲ ᱞᱟᱹᱭ ᱟᱠᱚ ᱡᱮ ᱡᱟᱢ ᱫᱟᱨᱮ, ᱢᱟᱱᱮ ᱠᱩᱫ ᱫᱟᱨᱮ ᱴᱷᱚᱥᱨᱟ ᱜᱮᱭᱟ, ᱛᱚ ᱚᱱᱟ ᱠᱷᱟᱹᱛᱤᱨ ᱵᱚᱛᱚᱨᱚᱜ ᱠᱟᱹᱱᱟᱹᱧ᱾ ᱟᱨ ᱱᱚᱣᱟ ᱵᱮᱜᱽ ᱨᱮ ᱦᱮᱡ ᱦᱩᱭ ᱠᱟᱱᱟ, ᱢᱟᱱᱮ ᱠᱩᱫ ᱜᱚᱫ ᱦᱩᱭ ᱠᱟᱱᱟ ᱱᱚᱣᱟ ᱵᱮᱜᱽ ᱨᱮ, ᱦᱟᱯ, ᱵᱮᱥᱤ ᱫᱚ ᱵᱟᱝ, ᱠᱚᱢ ᱜᱮ ᱜᱚᱫ ᱦᱩᱭ ᱠᱟᱱᱟ᱾ ᱟᱵᱟᱨ ᱠᱤᱪᱷᱩ ᱜᱟᱱ ᱛᱷᱚᱲᱟ ᱜᱟᱱ ᱛᱤᱭᱟᱹᱜᱟᱹᱧ, ᱛᱤᱭᱟᱹᱜ ᱠᱟᱛᱮ ᱞᱟᱛᱟᱨ ᱟᱬᱜᱚᱱᱟᱹᱧ, ᱟᱬᱜᱚ ᱠᱟᱛᱮ ᱞᱟᱛᱟᱨ ᱟᱬᱜᱚᱱᱟᱹᱧ, ᱟᱬᱜᱚ ᱠᱟᱛᱮ ᱟᱨ ᱵᱩᱨᱩᱝ ᱢᱟᱞᱮ ᱡᱮᱛᱮ ᱡᱚᱢᱟᱹᱧ᱾ ᱟᱨ ᱡᱩᱫᱤ ᱵᱷᱤᱰᱤᱭᱳ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱢᱟ ᱛᱚᱵᱮ ᱱᱚᱝᱠᱟ ᱜᱮ᱾ ᱟᱨ ᱤᱧ ᱫᱟᱨᱮ ᱪᱚᱴ ᱨᱮᱜᱮ ᱡᱚᱢ ᱫᱤᱧ᱾ ᱧᱮᱞ ᱫᱟᱯᱮ ᱛᱚ, ᱪᱮᱫ ᱪᱮᱦᱨᱟ ᱵᱤᱞᱤ ᱠᱟᱱᱟ, ᱯᱩᱨᱟᱹ ᱦᱮᱸᱫᱮ ᱜᱮ᱾ ᱧᱮᱞ ᱫᱟᱢ, ᱥᱮᱭ ᱢᱟᱨᱟᱛᱛᱚᱠ ᱴᱮᱥᱴᱤ᱾ ᱟᱹᱰᱤ ᱥᱤᱵᱤᱞ ᱠᱟᱱᱟ᱾ ᱟᱨ ᱟᱯᱮ ᱦᱚᱸ ᱡᱩᱫᱤ ᱠᱩᱫ ᱡᱚᱢ ᱢᱟᱯᱮ, ᱢᱟᱱᱮ ᱠᱩᱫ ᱵᱤᱞᱤ ᱡᱩᱫᱤ ᱡᱚᱢ ᱟᱯᱮ, ᱛᱚ ᱟᱞᱮ ᱚᱲᱟᱜ ᱦᱤᱡᱩᱜ ᱯᱮ ᱡᱚᱛᱚ ᱦᱚᱲ᱾ ᱛᱚ ᱟᱞᱮᱭᱟᱜ ᱫᱟᱨᱮ ᱢᱮᱱᱟᱜᱼᱟ, ᱚᱵᱚᱥᱥᱳᱭ ᱠᱷᱟᱣᱟ ᱯᱮᱭᱟᱞᱟᱝ᱾ ᱛᱚᱵᱮ ᱛᱚ ᱛᱤᱱᱟᱹᱜ ᱵᱚᱲᱚ ᱵᱚᱲᱚ ᱡᱚ ᱠᱟᱱᱟ, ᱢᱟᱨᱟᱝ, ᱛᱤᱱᱟᱹᱜ ᱵᱚᱲᱚ ᱵᱚᱲᱚ ᱯᱩᱨᱟᱹ᱾ ᱧᱮᱞ ᱫᱟᱯᱮ, ᱥᱚᱞᱤᱰ ᱥᱚᱞᱤᱰ ᱟᱨ ᱵᱚᱲᱚ ᱵᱚᱲᱚ, ᱯᱩᱨᱟᱹ ᱥᱚᱞᱤᱰ ᱥᱚᱞᱤᱰ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱷᱤᱛᱤᱨ ᱨᱮ ᱠᱩᱫ ᱵᱤᱞᱤ ᱢᱮᱱᱟᱜᱼᱟ᱾ ᱟᱨ ᱟᱬᱜᱚ ᱦᱩᱭᱱᱟ ᱱᱤᱛᱚᱜ᱾ ᱢᱤᱫᱴᱟᱝ ᱯᱩᱨᱟᱹ ᱩᱡᱩ ᱦᱩᱭᱱᱟ, ᱠᱤ ᱵᱚᱞᱮ, ᱠᱩᱫ ᱵᱤᱞᱤ ᱡᱚᱢ ᱞᱟᱹᱜᱤᱫ᱾ ᱢᱟᱛᱠᱚᱢ ᱥᱟᱠᱟᱢ ᱨᱮᱱᱟᱜ ᱯᱷᱩᱲᱩᱜ᱾ ᱢᱟᱛᱠᱚᱢ ᱥᱟᱠᱟᱢ ᱨᱮᱱᱟᱜ ᱯᱷᱩᱲᱩᱜ ᱠᱟᱱᱟ ᱱᱚᱣᱟ᱾ ᱛᱚ ᱪᱚᱞᱚ, ᱡᱚᱢ ᱠᱟᱛᱮ ᱨᱤᱵᱷᱤᱭᱩ ᱮᱢ ᱫᱤᱧ, ᱢᱟᱱᱮ ᱪᱮᱫᱠᱟ ᱴᱮᱥᱴ᱾ ᱟᱨ ᱡᱚᱛᱚ ᱦᱚᱲ, ᱟᱥᱟ ᱠᱚᱨᱤ ᱡᱚᱛᱚ ᱦᱚᱲ ᱡᱚᱢ ᱠᱟᱫᱟ ᱯᱮ, ᱛᱚ ᱛᱟᱣ ᱢᱤᱫᱴᱟᱝ ᱨᱤᱵᱷᱤᱭᱩ, ᱪᱷᱳᱴᱴᱚ ᱠᱚᱨᱮ ᱨᱤᱵᱷᱤᱭᱩ ᱮᱢ ᱫᱤᱧ ᱤᱧ᱾ ᱟᱨ ᱱᱤᱛᱚᱜ ᱪᱟᱞᱟᱣ ᱦᱩᱭᱩᱜ ᱠᱟᱱᱟ ᱫᱟᱨᱮ ᱞᱟᱛᱟᱨ ᱨᱮ, ᱚᱸᱰᱮ ᱡᱚᱢ ᱦᱩᱭᱩᱜᱼᱟ᱾ ᱤᱧᱟᱹᱜ ᱯᱩᱨᱟᱹ ᱥᱮᱴᱟᱯ ᱨᱮᱰᱤ, ᱢᱟᱱᱮ ᱡᱚᱢᱟᱜ ᱥᱮᱴᱟᱯ᱾ ᱥᱩᱫᱷᱩ ᱨᱤᱵᱷᱤᱭᱩ ᱨᱮᱱᱟᱜ ᱫᱚᱨᱠᱟᱨ, ᱪᱮᱫᱠᱟ ᱴᱮᱥᱴ᱾ ᱤᱧᱟᱹᱜ ᱥᱮᱴᱟᱯ ᱟᱨ ᱱᱚᱜᱼᱚᱭ ᱪᱟᱞᱟᱜ ᱠᱟᱱᱟ ᱨᱤᱵᱷᱤᱭᱩ᱾ ᱱᱚᱜᱼᱚᱭ ᱨᱤᱵᱷᱤᱭᱩ ᱟᱹᱰᱤ ᱢᱟᱨᱟᱛᱛᱚᱠ ᱜᱮ, ᱢᱟᱱᱮ ᱟᱹᱰᱤ, ᱢᱟᱱᱮ ᱮᱴᱟᱜ ᱜᱮ ᱥᱤᱵᱤᱞᱟ᱾ ᱡᱟᱦᱟᱸᱭ ᱠᱩᱫ ᱵᱤᱞᱤ ᱡᱚᱢ ᱠᱟᱫᱟ ᱯᱮ, ᱛᱚ ᱩᱱᱠᱩ ᱵᱟᱲᱟᱭᱟᱯᱮ ᱪᱮᱫᱠᱟ ᱠᱩᱫ ᱵᱤᱞᱤ ᱥᱤᱵᱤᱞᱟ᱾ ᱛᱚ ᱱᱚᱣᱟ ᱞᱟᱹᱴᱩ ᱠᱩᱫ ᱵᱤᱞᱤ ᱠᱟᱱᱟ᱾ ᱛᱚ ᱴᱷᱤᱠ ᱟᱪᱷᱮ, ᱱᱚᱝᱠᱟ ᱜᱮ ᱟᱵᱟᱨ ᱫᱮᱠᱷᱟ ᱦᱩᱭᱩᱜᱼᱟ ᱟᱯᱮ ᱥᱟᱞᱟᱜ ᱱᱮᱠᱥᱴ ᱵᱞᱚᱜ ᱨᱮ᱾ ᱛᱚ ᱴᱷᱤᱠ ᱟᱪᱷᱮ, ᱵᱟᱭ ᱵᱟᱭ, ᱴᱟᱴᱟ᱾ ᱟᱵᱟᱨ ᱫᱮᱠᱷᱟ ᱦᱩᱭᱩᱜᱼᱟ ᱟᱯᱮ ᱥᱟᱞᱟᱜ᱾ ᱟᱨ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱢᱟ ᱛᱚᱵᱮ ᱱᱚᱝᱠᱟ ᱜᱮ᱾